ᱢᱤᱫᱴᱟᱝ ᱟᱛᱳ ᱨᱮ ᱵᱟᱨᱭᱟ ᱜᱟᱛᱮ ᱜᱤᱫᱽᱨᱟᱹ ᱠᱤᱱ ᱛᱟᱦᱮᱸ ᱠᱟᱱᱟ᱾ ᱢᱤᱫ ᱦᱚᱲᱟᱜ ᱧᱩᱛᱩᱢ ᱫᱚ ᱨᱟᱢ ᱟᱨ ᱢᱤᱫ ᱦᱚᱲᱟᱜ ᱧᱩᱛᱩᱢ ᱫᱚ ᱥᱮᱢ᱾ ᱢᱤᱫ ᱫᱤᱱ ᱨᱟᱢ ᱟᱨ ᱥᱮᱢ ᱛᱷᱩᱛᱤ ᱛᱷᱩᱛᱤ ᱛᱮ ᱵᱤᱨ ᱥᱮᱫ ᱫᱟᱬᱟᱱ ᱠᱤᱱ ᱪᱟᱞᱟᱣ ᱮᱱᱟ᱾ ᱟᱫᱚ ᱢᱤᱫᱴᱟᱝ ᱵᱷᱟᱜᱮ ᱧᱚᱜ ᱡᱟᱭᱜᱟ ᱧᱮᱞ ᱠᱟᱛᱮ ᱫᱩᱲᱩᱵ ᱠᱟᱛᱮ ᱠᱤᱱ ᱛᱷᱩᱛᱤ ᱠᱮᱫᱟ᱾ ᱛᱷᱩᱛᱤ ᱢᱩᱪᱟᱹᱫ ᱠᱟᱛᱮ ᱟᱫᱚ ᱚᱲᱟᱜ ᱠᱤᱱ ᱨᱩᱣᱟᱹᱲ ᱠᱟᱱ ᱛᱟᱦᱮᱸᱫ᱾ ᱩᱱ ᱡᱚᱦᱚᱡ ᱚᱱᱟ ᱵᱤᱨ ᱨᱮᱱᱟᱜ ᱢᱤᱫᱴᱟᱝ ᱠᱷᱚᱸᱜᱚᱨ ᱠᱷᱚᱱ ᱢᱤᱫᱴᱟᱝ ᱵᱟᱱᱟᱭ ᱩᱰᱩᱠ ᱮᱱᱟ᱾ ᱩᱱᱤ ᱵᱟᱱᱟ ᱫᱚ ᱟᱹᱠᱤᱱᱟᱜ ᱦᱚᱨ ᱛᱮᱜᱮ ᱟᱹᱠᱤᱱ ᱥᱮᱫ ᱜᱮᱭ ᱦᱤᱡᱩᱜ ᱠᱟᱱ ᱛᱟᱦᱮᱸᱫ᱾ ᱨᱟᱢ ᱟᱨ ᱥᱮᱢ ᱢᱟᱛᱚ ᱫᱚᱢᱮ ᱠᱤᱱ ᱵᱚᱛᱚᱨ ᱮᱱᱟ᱾ ᱥᱮᱢ ᱫᱚ ᱫᱟᱨᱮ ᱫᱮᱡᱚᱜ ᱮ ᱵᱟᱰᱟᱭ ᱛᱟᱦᱮᱸᱫ, ᱚᱱᱟ ᱠᱷᱟᱹᱛᱤᱨ ᱫᱟᱨᱮ ᱨᱮᱭ ᱫᱮᱡ ᱮᱱᱟ᱾ ᱢᱮᱱᱠᱷᱟᱱ ᱨᱟᱢ ᱫᱚ ᱵᱟᱭ ᱵᱟᱰᱟᱭ ᱛᱟᱦᱮᱸᱫ, ᱚᱱᱟ ᱠᱷᱟᱹᱛᱤᱨ ᱥᱮᱢ ᱮ ᱢᱮᱛᱟ ᱫᱮᱭᱟ, "ᱮᱭ ᱥᱮᱢ, ᱫᱟᱨᱮ ᱨᱮ ᱫᱮᱡᱚᱜ ᱠᱟᱹᱴᱤᱡ ᱜᱚᱲᱚᱣᱟᱹᱧ ᱢᱮᱥᱮ᱾" ᱟᱫᱚ ᱥᱮᱢ ᱫᱚ ᱵᱟᱱᱟ ᱦᱤᱡᱩᱜ ᱵᱚᱛᱚᱨ ᱛᱮ ᱫᱟᱨᱮ ᱫᱮᱡᱚᱜ ᱨᱟᱢ ᱵᱟᱭ ᱜᱚᱲᱚ ᱟᱫᱮᱭᱟ᱾ ᱩᱱ ᱡᱚᱦᱚᱡ ᱨᱟᱢᱟᱜ ᱢᱤᱫᱴᱟᱝ ᱠᱟᱛᱷᱟ ᱩᱭᱦᱟᱹᱨ ᱦᱮᱡ ᱮᱱᱟ ᱡᱮ ᱵᱟᱱᱟ ᱫᱚ ᱜᱚᱡ ᱡᱤᱵᱽᱼᱡᱤᱭᱟᱹᱞᱤ ᱵᱟᱠᱚ ᱡᱚᱴᱮᱫ ᱠᱚᱜᱮᱭᱟ᱾ ᱚᱱᱟ ᱠᱷᱟᱹᱛᱤᱨ ᱨᱟᱢ ᱫᱚ ᱜᱚᱡ ᱦᱚᱲ ᱞᱮᱠᱟᱭ ᱜᱤᱛᱤᱡ ᱛᱷᱤᱨ ᱮᱱᱟ᱾ ᱟᱫᱚ ᱵᱟᱱᱟᱭ ᱦᱮᱡ ᱮᱱᱟ᱾ ᱨᱟᱢ ᱠᱚ ᱡᱤ ᱵᱟᱲᱟ ᱠᱮᱫᱮᱭᱟ᱾ ᱨᱟᱢ ᱥᱟᱦᱮᱫ ᱵᱚᱱᱫᱚ ᱠᱟᱛᱮ ᱪᱩᱯᱪᱟᱯ ᱮ ᱛᱷᱤᱨ ᱟᱠᱟᱱᱟ᱾ ᱢᱤᱫ ᱜᱷᱟᱹᱲᱤ ᱛᱟᱭᱚᱢ ᱵᱟᱱᱟᱭ ᱪᱟᱞᱟᱣ ᱮᱱᱟ᱾ ᱟᱫᱚ ᱫᱟᱨᱮ ᱠᱷᱚᱱ ᱟᱬᱜᱚ ᱠᱟᱛᱮ ᱥᱮᱢ ᱨᱟᱢ ᱮ ᱠᱩᱞᱤ ᱠᱮᱫᱮᱭᱟ, "ᱮ ᱨᱟᱢ, ᱵᱟᱱᱟ ᱟᱢᱟᱜ ᱞᱩᱛᱩᱨ ᱨᱮ ᱪᱮᱫ ᱮ ᱞᱟᱹᱭ ᱦᱚᱴᱚᱣᱟᱜ ᱢᱮᱭᱟ?" ᱟᱫᱚ ᱵᱮᱨᱮᱫ ᱠᱟᱛᱮ ᱨᱟᱢ ᱮ ᱢᱮᱱ ᱠᱮᱫᱟ, "ᱵᱟᱱᱟ ᱤᱧᱟᱜ ᱞᱩᱛᱩᱨ ᱨᱮ ᱞᱟᱹᱭ ᱦᱚᱴᱚ ᱠᱟᱫᱟᱭ ᱡᱮ ᱚᱠᱚᱭ ᱜᱟᱛᱮ ᱵᱤᱯᱚᱫ ᱨᱮ ᱟᱭᱤᱡ ᱜᱟᱛᱮ ᱵᱟᱹᱜᱤ ᱦᱚᱴᱚᱣᱟᱭᱟᱭ, ᱩᱱᱤ ᱥᱟᱝ ᱫᱚ ᱛᱤᱥ ᱦᱚᱸ ᱦᱚᱨ ᱟᱞᱚᱢ ᱛᱟᱲᱟᱢᱟ᱾" ᱟᱫᱚ ᱨᱟᱢ ᱫᱚ ᱥᱮᱢ ᱪᱮᱛᱟᱱ ᱟᱹᱰᱤ ᱡᱳᱨ ᱜᱮᱭ ᱨᱟᱹᱜᱤᱭᱮᱱᱟ᱾ ᱤᱱᱟᱹ ᱛᱟᱭᱚᱢ ᱠᱷᱚᱱ ᱟᱫᱚ ᱛᱤᱥ ᱦᱚᱸ ᱨᱟᱢ ᱫᱚ ᱥᱮᱢ ᱥᱟᱞᱟᱜ ᱵᱟᱭ ᱜᱟᱛᱮᱜ ᱛᱟᱦᱮᱸᱫ᱾